ᱥᱟᱱᱟᱢ ᱠᱚ ᱡᱚᱦᱟᱨ ᱜᱮ᱾ ᱟᱥᱟᱭᱟᱹᱧ ᱥᱟᱱᱟᱢ ᱠᱚ ᱱᱟᱯᱟᱭ ᱜᱮ ᱢᱮᱱᱟᱜ ᱯᱮ ᱛᱟᱵᱚᱱᱟ᱾ ᱛᱮᱦᱮᱧ ᱟᱨ ᱢᱤᱫᱴᱤᱡ ᱴᱚᱯᱤᱠ ᱟᱛᱮ ᱟᱯᱮ ᱠᱚ ᱥᱟᱢᱟᱝ ᱨᱮ ᱥᱮᱴᱮᱨᱮᱱ ᱛᱟᱵᱚᱱᱟ᱾ ᱚᱱᱟ ᱴᱚᱯᱤᱠ ᱫᱚ ᱦᱩᱭᱩᱜ ᱠᱟᱱᱟ ᱪᱮᱫ? ᱱᱚᱜᱼᱚᱭ ᱡᱮ ᱱᱟᱜᱟᱢ ᱥᱮ ᱦᱤᱥᱴᱳᱨᱤ ᱥᱮ ᱤᱛᱤᱦᱟᱥ, ᱱᱚᱣᱟ ᱱᱟᱜᱟᱢ ᱥᱟᱛᱟᱢ ᱱᱤᱭᱟᱹ ᱨᱮ ᱡᱟᱦᱟᱸᱭ ᱯᱟᱹᱴᱷᱩᱣᱟᱹ ᱠᱚ, ᱦᱮᱸ ᱥᱮ ᱵᱟᱝ, ᱠᱚᱞᱮᱡᱽ ᱨᱮ ᱚᱱᱟᱨᱥ ᱠᱤᱝᱵᱟ ᱯᱟᱥ ᱵᱤᱥᱚᱭ ᱛᱮᱠᱚ ᱯᱟᱲᱦᱟᱜᱼᱟ, ᱦᱮᱸ ᱥᱮ ᱵᱟᱝ? ᱢᱮᱱᱫᱚ ᱢᱟᱱᱮ ᱡᱮ ᱩᱪᱪᱚ ᱢᱟᱫᱽᱫᱷᱚᱢᱤᱠ ᱯᱟᱥ ᱯᱚᱨᱮ ᱡᱟᱦᱟᱸᱭ ᱯᱟᱹᱴᱷᱩᱣᱟᱹ ᱠᱚ ᱡᱩᱫᱤ ᱢᱚᱱᱮᱭᱟ ᱡᱮ ᱤᱧ ᱫᱚ ᱱᱟᱜᱟᱢ ᱥᱟᱛᱟᱢ ᱟᱛᱮ ᱜᱮ ᱤᱧᱟᱹᱜ ᱡᱤᱭᱚᱱ ᱦᱟᱯᱮᱱ ᱫᱤᱱᱤᱧ ᱠᱷᱟᱸᱰᱟᱣᱟ ᱥᱮ ᱵᱤᱛᱟᱹᱣ ᱛᱤᱧᱟ, ᱥᱮ ᱱᱚᱣᱟ ᱱᱟᱜᱟᱢ ᱥᱟᱛᱟᱢ ᱛᱟᱞᱟ ᱛᱮᱜᱮ ᱯᱟᱲᱦᱟᱣ ᱠᱟᱛᱮ ᱤᱧᱟᱹᱜ ᱡᱤᱭᱚᱱᱤᱧ ᱛᱮᱸᱜᱚᱭ ᱛᱤᱧᱟ, ᱛᱚ ᱩᱱᱠᱩ ᱯᱟᱹᱴᱷᱩᱣᱟᱹ ᱠᱚ ᱞᱟᱹᱜᱤᱫ ᱛᱮ ᱢᱤᱫᱴᱮᱱ ᱥᱟᱹᱜᱩᱱ ᱥᱟᱸᱫᱮᱥ ᱤᱧ ᱪᱟᱞ ᱟᱯᱮ ᱠᱟᱱ ᱛᱟᱵᱚᱱᱟ᱾ ᱪᱮᱫ ᱞᱮᱠᱟ? ᱡᱮ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱱᱚᱣᱟ ᱤᱛᱤᱦᱟᱥ ᱥᱮ ᱱᱟᱜᱟᱢ ᱥᱟᱛᱟᱢ ᱛᱮ ᱯᱟᱲᱦᱟᱣ ᱞᱮᱱᱠᱷᱟᱱ ᱦᱟᱯᱮᱱ ᱫᱤᱱ ᱪᱮᱫ ᱪᱮᱫ ᱥᱩᱵᱤᱫᱷᱟ ᱥᱮ ᱢᱟᱱᱮ ᱥᱩᱡᱳᱜᱽ ᱠᱚ ᱧᱟᱢ ᱫᱟᱲᱮᱭᱟᱜ, ᱛᱟᱦᱮᱸ ᱫᱟᱲᱮᱭᱟᱜᱼᱟ ᱟᱨᱠᱤ, ᱥᱮ ᱵᱟᱝ? ᱛᱟᱦᱚᱞᱮ ᱱᱚᱰᱮ ᱵᱚᱱ ᱧᱮᱞ ᱮᱫᱟ ᱪᱮᱫ? ᱱᱚᱰᱮ ᱵᱚᱱ ᱧᱮᱞᱮᱜᱼᱟ ᱡᱮ ᱴᱤᱪᱤᱝ ᱞᱟᱭᱤᱱ ᱨᱮ, ᱦᱮᱸ ᱥᱮ ᱵᱟᱝ? ᱴᱤᱪᱤᱝ ᱞᱟᱭᱤᱱ ᱦᱩᱭᱩᱜ ᱠᱟᱱᱟ ᱪᱮᱫ ᱠᱟᱱᱟ? ᱡᱮ ᱥᱠᱩᱞ ᱨᱮ, ᱠᱚᱞᱮᱡᱽ ᱨᱮ᱾ ᱟᱫᱚ ᱥᱠᱩᱞ ᱨᱮ ᱦᱩᱭᱩᱜ ᱠᱟᱱᱟ ᱪᱮᱫ ᱞᱮᱠᱟ? ᱥᱠᱩᱞ ᱨᱮᱫᱚ ᱵᱤᱮ, ᱮᱢᱮ ᱯᱚᱨᱮ, ᱦᱮᱸ ᱥᱮ ᱵᱟᱝ? ᱡᱮ ᱵᱤᱮᱰ ᱨᱮ, ᱵᱤᱮᱰ ᱠᱳᱨᱥ ᱠᱚᱨᱟᱣ ᱦᱩᱭᱩᱜᱼᱟ ᱟᱨᱠᱤ, 2 ᱵᱚᱪᱷᱚᱨ ᱨᱮᱱᱟᱜ ᱵᱤᱮᱰ ᱠᱳᱨᱥ ᱠᱚᱨᱟᱣ ᱯᱚᱨᱮ ᱠᱤᱱᱛᱩ ᱚᱱᱟ ᱥᱠᱩᱞ ᱨᱮ ᱡᱟᱦᱟᱸ ᱢᱟᱪᱮᱫ ᱵᱟᱦᱟᱞᱤ ᱯᱚᱨᱤᱠᱠᱷᱟ ᱦᱩᱭᱩᱜᱼᱟ, ᱚᱱᱟ ᱯᱚᱨᱤᱠᱠᱷᱟ ᱨᱮ ᱫᱩᱲᱩᱵ ᱜᱟᱱᱚᱜᱼᱟ᱾ ᱚᱱᱟ ᱯᱚᱨᱤᱠᱠᱷᱟ ᱛᱟᱞᱟ ᱛᱮᱜᱮ ᱪᱮᱫ ᱠᱟᱱᱟ, ᱟᱯᱟᱨ ᱯᱨᱟᱭᱢᱟᱨᱤ, ᱥᱮᱠᱮᱱᱰᱟᱨᱤ ᱟᱨ HS ᱞᱮᱵᱮᱞ ᱨᱮ ᱢᱟᱪᱮᱫ ᱠᱚᱠᱚ ᱵᱟᱦᱟᱞᱤ ᱠᱚᱣᱟ ᱟᱨᱠᱤ, ᱦᱮᱸ ᱥᱮ ᱵᱟᱝ? ᱛᱟᱦᱚᱞᱮ ᱚᱱᱟ ᱢᱟᱪᱮᱫ ᱵᱟᱦᱟᱞᱤ ᱯᱚᱨᱤᱠᱠᱷᱟ ᱨᱮ ᱯᱟᱥ ᱠᱟᱛᱮ ᱠᱤᱱᱛᱩ ᱠᱚᱞᱮᱡᱽ ᱨᱮ ᱢᱟᱱᱮ ᱮᱡ ᱮ ᱴᱤᱪᱟᱨ ᱞᱮᱠᱟᱛᱮ ᱪᱟᱹᱠᱨᱤ ᱧᱟᱢ ᱜᱟᱱᱚᱜᱼᱟ᱾ ᱚᱱᱟ ᱵᱮᱜᱚᱨ ᱪᱮᱫ ᱠᱟᱱᱟ? ᱚᱱᱟ ᱵᱮᱜᱚᱨ ᱠᱚᱞᱮᱡᱽ ᱨᱮ ᱪᱮᱫ ᱠᱟᱱᱟ ᱡᱮ ᱮᱢᱮ ᱯᱩᱨᱟᱹᱣ ᱯᱚᱨᱮ, ᱮᱢᱮ ᱱᱟᱯᱟᱭ ᱥᱟᱺᱦᱤᱡ ᱛᱮ ᱚᱱᱟ ᱯᱟᱲᱦᱟᱣ ᱢᱩᱪᱟᱹᱫ ᱯᱚᱨᱮ ᱡᱩᱫᱤ ᱱᱮᱴ ᱥᱮᱴ ᱯᱟᱥ ᱜᱟᱱᱚᱜᱼᱟ, ᱮᱱᱠᱷᱟᱱ ᱪᱮᱫ ᱠᱟᱱᱟ? ᱱᱮᱴ ᱥᱮᱴ ᱯᱟᱥ ᱞᱮᱠᱷᱟᱱ ᱜᱮ ᱦᱩᱭᱩᱜ ᱠᱟᱱᱟ ᱪᱮᱫ? ᱡᱮ PhD ᱥᱮ MPhil ᱱᱚᱣᱟ ᱠᱚ ᱨᱮᱱᱟᱜ ᱢᱤᱫᱴᱮᱱ ᱢᱟᱱᱮ ᱠᱷᱚᱸᱫᱽᱨᱚᱱ ᱥᱮ ᱨᱤᱥᱟᱨᱪ ᱦᱚᱸ ᱜᱟᱱᱚᱜᱼᱟ᱾ ᱟᱨ ᱪᱮᱫ ᱠᱟᱱᱟ ᱡᱮ ᱚᱱᱟ ᱯᱟᱥ ᱞᱮᱠᱷᱟᱱ ᱯᱨᱚᱯᱷᱮᱥᱟᱨ, ᱞᱮᱠᱪᱟᱨᱟᱨ, ᱯᱨᱤᱱᱥᱤᱯᱟᱞ ᱞᱮᱠᱟᱛᱮ ᱵᱤᱥᱥᱚᱵᱤᱫᱽᱫᱟᱞᱚᱭ ᱨᱮ, ᱠᱚᱞᱮᱡᱽ ᱠᱚᱨᱮ ᱵᱟᱦᱟᱞᱤ ᱜᱟᱱᱚᱜᱼᱟ ᱥᱮ ᱵᱟᱦᱟᱞᱤ ᱧᱟᱢ ᱫᱟᱲᱮᱭᱟᱜᱼᱟ ᱠᱚ ᱯᱟᱹᱴᱷᱩᱣᱟᱹ ᱠᱚ, ᱦᱮᱸ ᱥᱮ ᱵᱟᱝ? ᱦᱮᱸ᱾ ᱟᱨ ᱪᱮᱫ ᱠᱟᱱᱟ, ᱚᱱᱟ ᱵᱮᱜᱚᱨ ᱦᱩᱭᱩᱜ ᱠᱟᱱᱟ ᱪᱮᱫ ᱠᱟᱱᱟ, ᱜᱚᱵᱷᱢᱮᱱᱴ ᱡᱚᱵ᱾ ᱛᱟᱦᱚᱞᱮ ᱜᱚᱵᱷᱢᱮᱱᱴ ᱡᱚᱵ ᱨᱮᱦᱚᱸ ᱠᱤᱱᱛᱩ ᱱᱟᱜᱟᱢ ᱱᱤᱭᱮ ᱟᱹᱰᱤᱜᱟᱱ ᱚᱯᱚᱨᱪᱩᱱᱤᱴᱤ ᱥᱮ ᱥᱩᱡᱳᱜᱽ ᱢᱮᱱᱟᱜ ᱟᱠᱟᱫᱟ᱾ ᱪᱮᱫ ᱞᱮᱠᱟ? WBCS exam, ᱦᱮᱸ ᱥᱮ ᱵᱟᱝ? ᱦᱮᱸ, ᱟᱨ ᱦᱩᱭᱩᱜ ᱠᱟᱱᱟ ᱡᱮ PSC, UPSC ᱛᱟᱞᱟᱛᱮ IAS, IPS ᱠᱚ ᱵᱟᱦᱟᱞᱤ, ᱦᱮᱸ, ᱟᱨ ᱦᱩᱭᱩᱜ ᱠᱟᱱᱟ ᱪᱮᱫ ᱵᱮᱝᱠ ᱨᱮ, ᱨᱮᱞ ᱨᱮ᱾ ᱮᱱᱠᱷᱟᱱ ᱵᱟᱰᱟᱭ ᱵᱚᱱ ᱟᱵᱚ ᱜᱚᱵᱷᱢᱮᱱᱴᱟᱜ ᱡᱚᱛᱚᱢ ᱵᱤᱱᱤᱰ ᱨᱮᱜᱮ, ᱡᱚᱛᱚᱢ ᱯᱚᱨᱤᱠᱠᱷᱟ ᱨᱮᱜᱮ ᱠᱤᱱᱛᱩ ᱱᱟᱜᱟᱢ ᱥᱮ ᱦᱤᱥᱴᱳᱨᱤ ᱠᱷᱚᱱ ᱟᱹᱰᱤ ᱵᱮᱥᱤ, ᱟᱹᱰᱤ ᱵᱟᱹᱲᱛᱤ ᱠᱤᱱᱛᱩ ᱠᱚᱥᱪᱮᱱ ᱛᱟᱦᱮᱱᱟ, ᱠᱚᱥᱪᱮᱱ ᱦᱤᱡᱩᱜᱼᱟ᱾ ᱮᱱᱠᱷᱟᱱ ᱡᱟᱦᱟᱸᱭ ᱜᱤᱫᱽᱨᱟᱹ ᱢᱟᱱᱮ ᱩᱪᱪᱚ ᱢᱟᱫᱽᱫᱷᱚᱢᱤᱠ ᱨᱮ ᱟᱨ ᱵᱟᱝᱠᱷᱟᱱ ᱰᱤᱜᱽᱨᱤ ᱠᱳᱨᱥ ᱨᱮ, ᱵᱤᱮ ᱨᱮ ᱥᱮ ᱮᱢᱮ ᱨᱮ ᱡᱩᱫᱤ ᱱᱟᱜᱟᱢ ᱥᱟᱛᱟᱢ ᱛᱟᱦᱮᱸ ᱠᱟᱱ ᱛᱟᱭᱟ, ᱩᱱᱤ ᱯᱟᱹᱴᱷᱩᱣᱟᱹ ᱥᱮ ᱩᱱᱤ ᱜᱤᱫᱽᱨᱟᱹ ᱫᱚ ᱡᱮ ᱮᱴᱟᱜ ᱮᱴᱟᱜ ᱜᱤᱫᱽᱨᱟᱹ ᱠᱷᱚᱱ ᱫᱚ ᱠᱤᱱᱛᱩ ᱵᱟᱹᱲᱛᱤ ᱮᱰᱵᱷᱟᱱᱴᱮᱡᱽ ᱜᱮ ᱧᱟᱢ ᱫᱟᱲᱮᱭᱟᱜᱼᱟ ᱟᱨᱠᱤ, ᱚᱱᱟ ᱠᱚᱥᱪᱮᱱ ᱠᱚ ᱴᱟᱪ ᱨᱮ, ᱦᱮᱸ ᱥᱮ ᱵᱟᱝ? ᱛᱟᱦᱚᱞᱮ ᱩᱱᱤ ᱴᱷᱮᱱ ᱫᱚ ᱠᱤᱱᱛᱩ ᱚᱱᱟ ᱠᱚᱫᱚ ᱠᱷᱟᱞ ᱠᱟᱜᱼᱟ᱾ ᱦᱮᱸ, ᱡᱮᱦᱮᱛᱩ ᱩᱱᱤ ᱫᱚ ᱞᱟᱦᱟ ᱠᱷᱚᱱ ᱚᱱᱟ ᱱᱟᱜᱟᱢ ᱥᱟᱛᱟᱢ ᱫᱚ ᱯᱟᱲᱦᱟᱣ ᱛᱟᱦᱮᱸ ᱠᱟᱱ ᱛᱟᱭᱟ, ᱦᱮᱸ, ᱚᱱᱟᱛᱮ ᱩᱱᱤ ᱫᱚ ᱵᱟᱹᱲᱛᱤ ᱮᱰᱵᱷᱟᱱᱴᱮᱡᱽ ᱮ ᱧᱟᱢᱟ ᱟᱨᱠᱤ ᱮᱴᱟᱜ ᱜᱤᱫᱽᱨᱟᱹ ᱠᱷᱚᱱ ᱫᱚ, ᱦᱮᱸ ᱥᱮ ᱵᱟᱝ? ᱟᱨ ᱪᱮᱫ ᱠᱟᱱᱟ ᱡᱮ ᱱᱚᱣᱟ WBCS exam, ᱡᱟᱦᱟᱸ ᱫᱚ ᱦᱩᱭᱩᱜ ᱠᱟᱱᱟ ᱪᱮ ᱟᱹᱰᱤ ᱥᱮᱬᱟ ᱥᱮᱬᱟ ᱫᱚᱯᱛᱚᱨ ᱨᱮ, ᱥᱚᱨᱠᱟᱨ ᱨᱮᱱ ᱥᱮᱬᱟ ᱥᱮᱬᱟ ᱫᱚᱯᱛᱚᱨ ᱨᱮᱱ ᱢᱟᱱᱮ ᱟᱢᱞᱟ ᱠᱚ ᱦᱟᱛᱟᱣ ᱠᱚᱣᱟ ᱟᱨᱠᱤ, ᱦᱮᱸ ᱥᱮ ᱵᱟᱝ? BDO ᱠᱚ, ᱛᱟᱨᱯᱚᱨᱮ ᱯᱩᱞᱤᱥ ᱨᱮᱱ ᱥᱮᱬᱟ ᱥᱮᱬᱟ ᱚᱯᱷᱤᱥᱟᱨ ᱠᱚ ᱦᱟᱛᱟᱣ ᱠᱚᱣᱟ, ᱢᱟᱱᱮ ᱥᱚᱨᱠᱟᱨᱤ ᱫᱚᱯᱛᱚᱨ ᱨᱮᱱᱟᱜ ᱥᱮᱬᱟ ᱥᱮᱬᱟ ᱞᱟᱯᱷᱟᱝ ᱛᱷᱚᱠ ᱨᱮᱱᱟᱜ ᱯᱳᱥᱴ ᱨᱮᱠᱚ ᱵᱟᱦᱟᱞᱤ ᱠᱚᱣᱟ ᱱᱚᱣᱟ WBCS exam ᱛᱟᱞᱟᱛᱮ ᱟᱨᱠᱤ, ᱦᱮᱸ ᱥᱮ ᱵᱟᱝ? ᱟᱨ ᱵᱮᱝᱠ ᱨᱮᱢᱟ ᱦᱩᱭᱩᱜ ᱠᱟᱱ ᱜᱮᱭᱟ, ᱵᱮᱝᱠ ᱨᱮ ᱢᱮᱱᱮᱡᱟᱨ ᱯᱳᱥᱴ ᱠᱚ, ᱦᱮᱸ, ᱱᱚᱣᱟ ᱠᱚ ᱧᱟᱢᱚᱜᱼᱟ, ᱨᱮᱞ ᱨᱮ ᱱᱚᱣᱟ ᱠᱚ᱾ ᱟᱨ ᱪᱮᱫ ᱠᱟᱱᱟ ᱡᱮ ᱨᱤᱥᱟᱨᱪᱟᱨ, ᱚᱨᱛᱷᱟᱛ ᱠᱷᱚᱸᱫᱽᱨᱚᱱᱤᱭᱟᱹ, ᱠᱷᱚᱸᱫᱽᱨᱚᱱ ᱛᱟᱞᱟᱛᱮ ᱠᱤᱱᱛᱩ, ᱥᱮ ᱠᱷᱚᱸᱫᱽᱨᱚᱱ ᱤᱫᱤ ᱠᱟᱛᱮ ᱡᱟᱦᱟᱸ ᱫᱚ ᱡᱩᱫᱤ ᱢᱚᱱᱮᱭᱟ ᱡᱮ ᱠᱷᱚᱸᱫᱽᱨᱚᱱᱟᱹᱧ, ᱨᱤᱥᱟᱨᱪᱟᱭ ᱟᱨᱠᱤ, ᱮᱱᱠᱷᱟᱱ ᱚᱱᱟ ᱠᱷᱚᱸᱫᱽᱨᱚᱱ ᱛᱟᱞᱟᱛᱮ ᱠᱟᱱᱟ ᱡᱮ ᱚᱱᱮ ᱡᱮ ᱯᱩᱨᱟᱛᱚᱛᱛᱚᱵᱤᱫ ᱟᱨ ᱵᱟᱝᱠᱷᱟᱱ ᱚᱱᱟ ᱡᱮ ᱢᱟᱱᱮ ᱯᱨᱚᱛᱱᱚᱛᱚᱛᱛᱚᱵᱤᱫ, ᱱᱚᱣᱟ ᱠᱤᱱ ᱵᱟᱨᱭᱟ ᱥᱟᱛᱟᱢ ᱱᱤᱭᱮ ᱡᱟᱦᱟᱸᱭ ᱜᱮ ᱡᱩᱫᱤ ᱠᱷᱚᱸᱫᱽᱨᱚᱱᱟᱭ ᱥᱮ ᱠᱷᱚᱸᱫᱽᱨᱚᱱ ᱵᱩᱡᱷᱟᱹᱣᱮᱭᱟ, ᱱᱚᱣᱟ ᱠᱤᱱ ᱠᱤᱱᱛᱩ ᱰᱤᱜᱽᱨᱤ ᱧᱟᱢ ᱫᱟᱲᱮᱭᱟᱜᱼᱟ, ᱦᱮᱸ ᱥᱮ ᱵᱟᱝ? ᱟᱨ ᱪᱮᱫ ᱠᱟᱱᱟ, ᱟᱨ ᱱᱚᱜᱼᱚᱭ ᱡᱮ ᱟᱵᱚ ᱥᱟᱱᱛᱟᱲ ᱡᱟᱹᱛᱤᱭᱟᱜ ᱱᱟᱜᱟᱢ, ᱥᱟᱱᱛᱟᱲ ᱡᱟᱹᱛᱤᱭᱟᱜ ᱱᱟᱜᱟᱢ ᱥᱮ ᱡᱟᱦᱟᱸ ᱫᱚ ᱦᱩᱭᱩᱜ ᱠᱟᱱᱟ ᱡᱮ ᱚᱱᱮ ᱡᱮ ᱦᱩᱞᱥᱟᱹᱭ ᱠᱚ, ᱦᱩᱞ ᱠᱚ, ᱞᱟᱹᱲᱦᱟᱹᱭ ᱠᱚ, ᱱᱚᱣᱟ ᱠᱚᱦᱚᱸ ᱠᱤᱱᱛᱩ ᱱᱚᱣᱟ ᱱᱟᱜᱟᱢ ᱛᱟᱞᱟᱛᱮ ᱠᱤᱱᱛᱩ ᱠᱷᱚᱸᱫᱽᱨᱚᱱ ᱠᱟᱛᱮ ᱜᱮ ᱧᱟᱢ ᱵᱟᱲᱟᱭ ᱧᱟᱢᱚᱜᱼᱟ ᱥᱮ ᱵᱟᱲᱟᱭ ᱟᱹᱜᱩ ᱦᱩᱭᱩᱜᱼᱟ ᱟᱨᱠᱤ, ᱦᱮᱸ ᱥᱮ ᱵᱟᱝ? ᱛᱟᱦᱚᱞᱮ ᱚᱱᱟ ᱠᱚᱦᱚᱸ ᱠᱤᱱᱛᱩ ᱟᱹᱰᱤ ᱪᱟᱱᱥ ᱢᱮᱱᱟᱜ ᱟᱠᱟᱫᱟ ᱦᱟᱯᱮᱱ ᱫᱤᱱ ᱨᱮ, ᱦᱮᱸ, ᱯᱟᱹᱴᱷᱩᱣᱟᱹ ᱠᱚᱴᱷᱮᱱ, ᱦᱮᱸ, ᱡᱮᱦᱮᱛᱩ ᱱᱚᱣᱟ ᱥᱟᱱᱛᱟᱲᱤ ᱢᱤᱰᱤᱭᱟᱢ ᱞᱮᱠᱟᱛᱮ ᱠᱤᱱᱛᱩ ᱱᱚᱣᱟ ᱟᱵᱚᱣᱟᱜ ᱞᱟᱹᱲᱦᱟᱹᱭ ᱥᱮ ᱟᱵᱚᱣᱟᱜ ᱦᱩᱞ ᱪᱮᱛᱟᱱ ᱨᱮᱫᱚ ᱠᱤᱱᱛᱩ ᱚᱱᱠᱟᱱᱟᱜ ᱫᱚ ᱱᱤᱛ ᱦᱟᱹᱵᱤᱡ ᱛᱮᱦᱚᱸ ᱤᱧ ᱢᱚᱱᱮᱭᱟ ᱡᱮ ᱨᱤᱥᱟᱨᱪ ᱫᱚ ᱟᱹᱣᱨᱤᱭᱟᱜᱼᱟ ᱟᱨᱠᱤ, ᱥᱮ ᱵᱟᱝ? ᱛᱚ ᱚᱱᱟ ᱱᱤᱭᱮ ᱟᱯᱮ ᱠᱚᱴᱷᱮᱱ ᱦᱚᱸ ᱢᱤᱫᱴᱮᱱ ᱜᱳᱞᱰᱮᱱ ᱪᱟᱱᱥ ᱠᱟᱱ ᱜᱮᱭᱟ, ᱦᱮᱸ᱾ ᱛᱚ ᱱᱚᱣᱟ ᱛᱮ ᱦᱤᱡᱩᱜ ᱛᱟᱵᱚᱱ ᱯᱮ, ᱯᱟᱲᱦᱟᱜ ᱛᱟᱵᱚᱱ ᱯᱮ, ᱱᱟᱯᱟᱭ ᱥᱟᱺᱦᱤᱡ ᱱᱚᱣᱟ ᱱᱟᱜᱟᱢ ᱛᱮ ᱟᱯᱮᱭᱟᱜ BA, MA complete ᱛᱟᱵᱚᱱ ᱯᱮ, ᱦᱮᱸ ᱥᱮ ᱵᱟᱝ? ᱛᱚ ᱥᱟᱱᱟᱢ ᱯᱟᱹᱴᱷᱩᱣᱟᱹ ᱠᱚ, ᱡᱟᱦᱟᱸᱭ ᱯᱟᱹᱴᱷᱩᱣᱟᱹ ᱠᱚᱫᱚ ᱱᱟᱜᱟᱢ ᱱᱤᱭᱮ ᱟᱯᱮᱭᱟᱜ ᱦᱟᱯᱮᱱ ᱫᱤᱱ ᱨᱮ ᱡᱤᱭᱚᱱ ᱨᱮ ᱛᱤᱸᱜᱩ ᱠᱮᱴᱮᱡ ᱢᱚᱱᱮ ᱠᱟᱜ ᱛᱟᱵᱚᱱᱟ ᱯᱮ, ᱚᱱᱟᱜᱮ ᱟᱥᱤᱧ ᱫᱚᱦᱚᱭᱟ ᱡᱮ ᱟᱯᱮᱭᱟᱜ ᱱᱟᱜᱟᱢ ᱥᱟᱛᱟᱢ ᱱᱤᱭᱮ ᱟᱯᱮᱭᱟᱜ ᱡᱤᱭᱚᱱ ᱨᱮ ᱥᱟᱲᱮᱨ ᱠᱚᱜ ᱢᱟ, ᱡᱤᱭᱚᱱ ᱨᱮᱯᱮ ᱛᱤᱸᱜᱩ ᱫᱟᱲᱮᱭᱟᱜ ᱢᱟ, ᱱᱚᱣᱟ ᱟᱸᱥ ᱫᱚᱦᱚ ᱠᱟᱛᱮ ᱜᱮ ᱛᱮᱦᱮᱧᱟᱜ ᱴᱚᱯᱤᱠ ᱫᱚ ᱱᱚᱰᱮ ᱜᱮ ᱢᱩᱪᱟᱹᱫ ᱠᱮᱫᱟ᱾ ᱢᱟ ᱮᱱᱠᱷᱟᱱ ᱥᱟᱱᱟᱢ ᱠᱚ ᱟᱨᱚ ᱫᱚᱦᱲᱟ ᱠᱟᱨᱛᱮ ᱡᱚᱦᱟᱨ᱾